ᱡᱚᱭ ᱦᱤᱱᱫ ᱧᱮᱧᱮᱞᱤᱭᱟᱹ ᱠᱚ, ᱱᱚᱣᱟ ᱵᱷᱤᱰᱤᱭᱳᱧ ᱵᱮᱱᱟᱣᱮᱫᱼᱟ ᱵᱟᱞᱟᱠᱳᱴ ᱮᱭᱟᱨ ᱥᱴᱨᱟᱭᱤᱠ ᱪᱮᱛᱟᱱ ᱨᱮ᱾ 2019 ᱯᱷᱮᱵᱽᱨᱩᱣᱟᱨᱤ 14 ᱛᱟᱹᱨᱤᱠᱷ ᱡᱚᱢᱢᱩ ᱠᱟᱥᱢᱤᱨ ᱨᱮᱭᱟᱜ ᱯᱩᱞᱣᱟᱢᱟ ᱥᱮᱠᱴᱚᱨ ᱨᱮ ᱯᱟᱠᱤᱥᱛᱟᱱ ᱨᱮᱱ ᱡᱮᱭᱥ ᱮ ᱢᱚᱦᱚᱢᱢᱚᱫᱽ ᱟᱛᱚᱝᱠᱵᱟᱫᱤ ᱜᱨᱩᱯ CRPF ᱡᱚᱣᱟᱱ ᱠᱚᱣᱟᱜ ᱜᱟᱹᱰᱤ ᱪᱮᱛᱟᱱ ᱨᱮᱠᱚ ᱟᱛᱢᱚᱜᱷᱟᱛᱤ ᱟᱠᱨᱚᱢᱚᱱ ᱞᱮᱫᱼᱟ᱾ ᱚᱱᱟ ᱟᱠᱨᱚᱢᱚᱱ ᱨᱮ 40 ᱡᱚᱱ CRPF ᱡᱚᱣᱟᱱ ᱠᱚ ᱥᱚᱦᱤᱫ ᱞᱮᱱᱟ᱾ ᱩᱱ ᱥᱚᱢᱚᱭ ᱨᱮ ᱥᱟᱱᱟᱢ ᱵᱷᱟᱨᱚᱛ ᱨᱮ ᱱᱚᱣᱟ ᱨᱮᱭᱟᱜ ᱵᱤᱨᱳᱫᱷ ᱦᱩᱭ ᱞᱮᱱᱟ ᱟᱨ ᱰᱤᱢᱟᱱᱰ ᱦᱩᱭ ᱞᱮᱱᱟ ᱡᱮ ᱯᱟᱠᱤᱥᱛᱟᱱ ᱦᱚᱸ ᱩᱪᱤᱛ ᱡᱚᱵᱟᱵ ᱮᱢ ᱫᱚᱨᱠᱟᱨ᱾ ᱚᱱᱟ ᱜᱷᱚᱴᱚᱱᱟ ᱨᱮᱭᱟᱜ ᱴᱷᱤᱠ 12 ᱫᱤᱱ ᱯᱚᱨᱮ, ᱚᱨᱛᱷᱟᱛ ᱯᱷᱮᱵᱽᱨᱩᱣᱟᱨᱤ 26, 2019 ᱧᱤᱫᱟᱹ 3ᱴᱟ 30 ᱢᱤᱱᱤᱴ ᱨᱮ ᱤᱱᱰᱤᱭᱟᱱ ᱮᱭᱟᱨ ᱯᱷᱳᱨᱥ 12ᱴᱤ ᱢᱤᱨᱟᱡᱽ 2000 ᱵᱤᱢᱟᱱ ᱤᱫᱤ ᱠᱟᱛᱮ LOC ᱯᱟᱨᱚᱢ ᱠᱟᱛᱮ ᱯᱟᱠᱤᱥᱛᱟᱱ ᱨᱮᱭᱟᱜ ᱠᱷᱟᱭᱵᱟᱨ ᱯᱟᱠᱷᱛᱩᱱᱣᱟ ᱯᱨᱚᱫᱮᱥ ᱨᱮᱭᱟᱜ ᱵᱟᱞᱟᱠᱳᱴ ᱨᱮᱠᱚ ᱮᱭᱟᱨ ᱥᱴᱨᱟᱭᱤᱠ ᱞᱮᱫᱼᱟ᱾ ᱚᱱᱟ ᱮᱭᱟᱨ ᱥᱴᱨᱟᱭᱤᱠ ᱨᱮ 300 ᱟᱛᱚᱝᱠᱵᱟᱫᱤ ᱠᱚ ᱜᱚᱡ ᱞᱮᱱᱟ᱾ ᱚᱱᱟ ᱯᱚᱨᱮ ᱯᱟᱠᱤᱥᱛᱟᱱ LOC ᱯᱟᱨᱚᱢ ᱠᱟᱛᱮ ᱯᱟᱠᱤᱥᱛᱟᱱ ᱵᱟᱭᱩ ᱥᱮᱱᱟ ᱵᱷᱟᱨᱚᱛ ᱵᱷᱤᱛᱤᱨ ᱛᱮ ᱵᱚᱞᱚ ᱦᱮᱡ ᱮᱱᱟᱭ᱾ ᱵᱷᱟᱨᱚᱛ ᱦᱚᱸ ᱚᱱᱟ ᱨᱮ ᱥᱟᱯᱲᱟᱣ ᱛᱟᱦᱮᱸ ᱠᱟᱱᱟᱭ᱾ ᱟᱵᱚ ᱚᱵᱷᱤᱱᱚᱱᱫᱚᱱ ᱵᱚᱨᱫᱷᱚᱢᱟᱱᱟᱜ ᱧᱩᱛᱩᱢ ᱵᱚᱱ ᱵᱟᱲᱟᱭᱟ᱾ ᱟᱪᱪᱷᱟ, ᱢᱤᱜ 21 ᱵᱤᱢᱟᱱ ᱤᱫᱤ ᱠᱟᱛᱮ ᱢᱤᱫᱴᱤᱡ F-16 ᱵᱤᱢᱟᱱ ᱴᱩᱴᱤ ᱧᱩᱨ ᱞᱮᱫᱟᱭ, ᱠᱤᱱᱛᱩ ᱢᱤᱜ 21 ᱨᱮᱭᱟᱜ ᱤᱧᱡᱤᱱ ᱯᱷᱮᱞᱤᱭᱳᱨ ᱡᱟᱞᱟᱛᱮ ᱚᱵᱷᱤᱱᱚᱱᱫᱚᱱ ᱵᱚᱨᱫᱷᱚᱢᱟᱱ ᱯᱟᱠᱤᱥᱛᱟᱱ ᱥᱤᱢᱟᱹ ᱨᱮᱜᱮ ᱧᱩᱨ ᱞᱮᱱᱟᱭ ᱟᱨ ᱯᱟᱠᱤᱥᱛᱟᱱ ᱟᱨᱢᱤ ᱟᱨᱮᱥᱴ ᱞᱮᱫᱮᱭᱟᱭ᱾ ᱠᱤᱱᱛᱩ ᱵᱷᱟᱨᱚᱛ ᱥᱚᱨᱠᱟᱨᱟᱜ ᱥᱴᱨᱚᱝ ᱰᱤᱯᱞᱳᱢᱮᱥᱤ ᱡᱟᱞᱟᱛᱮ 36 ᱜᱷᱚᱱᱴᱟ ᱵᱷᱤᱛᱤᱨ ᱨᱮᱜᱮ ᱯᱟᱠᱤᱥᱛᱟᱱ ᱚᱵᱷᱤᱱᱚᱱᱫᱚᱱ ᱵᱚᱨᱫᱷᱚᱢᱟᱱ ᱫᱚ ᱟᱲᱟᱜ ᱠᱟᱫᱮᱭᱟᱭ᱾ ᱵᱷᱤᱰᱤᱭᱳ ᱪᱮᱫ ᱞᱮᱠᱟ ᱵᱩᱡᱷᱟᱹᱣ ᱮᱱᱟ, ᱠᱚᱢᱮᱱᱴ ᱛᱟᱵᱚᱱ ᱯᱮ᱾